ᱯᱮ ᱢᱟᱦᱟ ᱨᱮᱭᱟᱜ ᱵᱷᱟᱨᱚᱛ ᱫᱤᱥᱚᱢ ᱥᱟᱸᱜᱷᱟᱨ ᱛᱮ ᱦᱮᱡ ᱟᱠᱟᱱ ᱳᱢᱟᱱ ᱨᱤᱱᱤᱡ ᱥᱩᱞᱛᱟᱱ ᱥᱟᱞᱟᱜ ᱵᱟᱹᱱᱤᱡᱽ ᱵᱮᱯᱟᱨ ᱴᱷᱟᱶ ᱨᱮ ᱵᱷᱟᱨᱚᱛ ᱥᱟᱞᱟᱜ ᱜᱟᱹᱦᱤᱨ ᱥᱟᱹᱜᱟᱹᱭ ᱛᱚᱞ ᱩᱨᱤᱡ, ᱥᱟᱱᱛᱨᱟᱥᱵᱟᱫᱽ ᱵᱤᱨᱩᱫᱽ ᱨᱮ ᱛᱮᱸᱜᱚ ᱫᱟᱨᱟᱢ, ᱵᱷᱟᱨᱚᱛ ᱳᱢᱟᱱ ᱫᱤᱥᱚᱢ ᱨᱮᱱ ᱢᱟᱹᱱᱢᱤ ᱛᱟᱞᱟᱨᱮ ᱥᱟᱹᱢᱩᱫ ᱛᱟᱞᱟᱛᱮ ᱡᱳᱜᱟᱡᱳᱜᱽ ᱵᱟᱹᱰ, ᱤᱥᱤᱱ ᱟᱨᱚ ᱥᱟᱛᱟᱢ ᱟᱱᱟᱜ ᱢᱮᱱᱮᱫ ᱡᱟᱞᱟᱱᱤ ᱱᱤᱨᱟᱯᱚᱛᱛᱟ, ᱦᱚᱭᱞᱚᱝ ᱥᱮ ᱢᱚᱦᱟᱠᱟᱥ, ᱰᱤᱡᱤᱴᱟᱞ ᱯᱮᱢᱮᱱᱴ, ᱦᱚᱲᱢᱚ ᱥᱟᱶᱟᱨ, ᱥᱟᱸᱜᱷᱟᱨᱚᱢ ᱟᱨ ᱪᱟᱥ ᱫᱩᱨᱤᱵᱽ ᱱᱤᱨᱟᱯᱚᱛᱛᱟ ᱞᱮᱠᱟᱱ ᱥᱟᱛᱟᱢ ᱠᱚ ᱟᱛᱮ ᱵᱷᱟᱨᱚᱛ Oman Joint Vision Partnership for Future ᱧᱩᱢᱟᱱᱟᱜ ᱠᱤᱨᱭᱟᱹᱣᱟᱱᱟᱜ ᱟᱠᱷᱲᱟ ᱛᱟᱞᱟᱛᱮ ᱟᱭᱢᱟ ᱥᱟᱛᱟᱢ ᱠᱚ ᱟᱛᱮ ᱜᱟᱯᱟᱞᱢᱟᱨᱟᱣ ᱦᱩᱭ ᱟᱠᱟᱱᱟ ᱢᱮᱱᱛᱮ ᱵᱤᱫᱮᱥ ᱥᱚᱪᱤᱵᱽ ᱢᱟᱱᱚᱛᱟᱱ ᱵᱤᱱᱚᱭ ᱢᱳᱦᱚᱱ ᱠᱚᱣᱟᱛᱨᱟ ᱠᱷᱚᱵᱚᱨᱤᱭᱟᱹ ᱠᱚᱴᱷᱮᱱ ᱮ ᱥᱚᱫᱚᱨ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱛᱮᱦᱮᱧ ᱵᱤᱠᱚᱥᱤᱛᱚ ᱵᱷᱟᱨᱚᱛ ᱥᱚᱝᱠᱚᱞᱯᱚ ᱡᱟᱛᱨᱟ ᱱᱚᱣᱟ ᱠᱟᱹᱢᱤᱦᱚᱨᱟ ᱨᱮ ᱠᱮᱱᱫᱨᱚ ᱥᱚᱨᱠᱟᱨᱟᱜ ᱟᱭᱢᱟ ᱜᱚᱴᱟᱝ ᱯᱨᱚᱠᱚᱞᱯᱚ ᱠᱚᱨᱮᱱᱟᱜ ᱥᱩᱵᱤᱫᱷᱟ ᱠᱚ ᱧᱟᱢᱮᱫ ᱠᱟᱱ ᱱᱚᱝᱠᱟᱱ ᱫᱤᱥᱩᱣᱟᱹ ᱠᱚ ᱥᱟᱞᱟᱜ ᱮ ᱜᱟᱯᱟᱞᱢᱟᱨᱟᱣ ᱟᱠᱟᱫᱟ᱾ ᱯᱚᱪᱷᱤᱢ ᱵᱟᱝᱞᱟ ᱯᱚᱱᱚᱛ ᱠᱷᱚᱱ ᱠᱳᱪᱵᱤᱦᱟᱨ, ᱟᱞᱤᱯᱩᱨ ᱫᱩᱣᱟᱨ, ᱵᱟᱸᱠᱩᱲᱟ ᱟᱨ ᱩᱛᱛᱚᱨ 24 ᱯᱚᱨᱜᱚᱱᱟ ᱱᱚᱣᱟ ᱠᱚ ᱯᱩᱱ ᱜᱚᱴᱟᱝ ᱡᱮᱞᱟ ᱨᱮ ᱥᱩᱵᱤᱫᱷᱟ ᱠᱚ ᱧᱟᱢᱮᱫ ᱠᱟᱱ ᱱᱚᱝᱠᱟᱱ ᱢᱟᱹᱱᱢᱤ ᱠᱚ ᱥᱟᱶᱛᱮ ᱵᱟᱸᱠᱩᱲᱟ ᱡᱮᱞᱟ ᱨᱮᱫᱚ ᱢᱚᱱᱛᱨᱤ ᱥᱩᱵᱷᱟᱥ ᱥᱚᱨᱠᱟᱨ, ᱠᱳᱪᱵᱤᱦᱟᱨ ᱨᱮᱫᱚ ᱢᱚᱱᱛᱨᱤ ᱱᱤᱥᱤᱛ ᱯᱨᱟᱢᱟణᱤᱠ, ᱟᱞᱤᱯᱩᱨ ᱫᱩᱣᱟᱨ ᱨᱮᱫᱚ ᱡᱚᱱ ᱵᱟᱨᱞᱟ ᱟᱨ ᱵᱚᱱᱜᱟ ᱨᱮᱫᱚ ᱥᱟᱱᱛᱚᱱᱩ ᱴᱷᱟᱠᱩᱨ ᱛᱮᱠᱚ ᱱᱚᱨᱮᱱᱫᱨᱚ ᱢᱳᱫᱤᱭᱟᱜ ᱚᱱᱟ ᱵᱤᱠᱚᱥᱤᱛᱚ ᱵᱷᱟᱨᱚᱛ ᱥᱚᱝᱠᱚᱞᱯᱚ ᱡᱟᱛᱨᱟ ᱠᱟᱹᱢᱤᱦᱚᱨᱟ ᱨᱮᱭᱟᱜ ᱵᱷᱤᱰᱤᱭᱳ ᱠᱚᱱᱯᱷᱟᱨᱮᱱᱥ ᱨᱮᱠᱚ ᱥᱮᱞᱮᱫ ᱞᱮᱱᱟ᱾ ᱢᱮᱱ ᱛᱚᱨᱟ ᱜᱟᱱᱚᱜᱼᱟ, ᱠᱮᱱᱫᱨᱚ ᱥᱚᱨᱠᱟᱨᱟᱜ ᱟᱭᱢᱟ ᱜᱚᱴᱟᱝ ᱥᱟᱢᱟᱡᱤᱭᱟᱹ ᱵᱷᱟᱹᱞᱟᱹᱭ ᱟᱱᱟᱜ ᱯᱨᱚᱠᱚᱞᱯᱚ ᱠᱟᱹᱢᱤᱦᱚᱨᱟ ᱠᱚᱨᱮᱱᱟᱜ ᱥᱩᱵᱤᱫᱷᱟ ᱠᱚ ᱢᱟᱹᱱᱢᱤ ᱠᱚᱴᱷᱮᱱ ᱚᱠᱛᱚ ᱱᱟᱹᱯᱤᱛ ᱨᱮ ᱥᱮᱴᱮᱨ ᱠᱟᱜ ᱫᱤᱥᱟᱹ ᱜᱚᱴᱟ ᱫᱤᱥᱚᱢ ᱡᱟᱠᱟᱛ ᱨᱮ ᱵᱤᱠᱚᱥᱤᱛᱚ ᱵᱷᱟᱨᱚᱛ ᱥᱚᱝᱠᱚᱞᱯᱚ ᱡᱟᱛᱨᱟ ᱠᱟᱹᱢᱤᱦᱚᱨᱟ ᱛᱚᱸᱜᱮ ᱢᱮᱱᱟᱜ ᱟᱠᱟᱫᱟ᱾ 1971 ᱥᱟᱞ ᱨᱮ ᱵᱷᱟᱨᱚᱛ ᱟᱨ ᱯᱟᱠᱤᱥᱛᱟᱱ ᱛᱟᱞᱟ ᱨᱮ ᱦᱩᱭ ᱞᱮᱱ ᱞᱟᱹᱲᱦᱟᱹᱭ ᱨᱮ ᱵᱷᱟᱨᱚᱛ ᱨᱮᱱ ᱯᱷᱟᱹᱫ ᱠᱚᱣᱟᱜ ᱡᱤᱛᱠᱟᱹᱨ ᱞᱮᱠᱟᱛᱮ ᱛᱮᱦᱮᱧᱟᱜ ᱢᱟᱦᱟ ᱫᱚ ᱵᱤᱡᱚᱭ ᱫᱤᱵᱚᱥ ᱞᱮᱠᱟᱛᱮ ᱯᱟᱞᱟᱣᱚᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ 1971 ᱥᱟᱞ ᱨᱮᱭᱟᱜ ᱞᱟᱹᱲᱦᱟᱹᱭ ᱨᱮ ᱡᱤᱛᱠᱟᱹᱨ ᱞᱮᱱ ᱵᱷᱟᱨᱚᱛ ᱨᱮᱱ ᱵᱤᱨ ᱵᱟᱱᱴᱟ ᱫᱳᱜ ᱫᱟᱨᱟᱢ ᱯᱷᱟᱹᱫ ᱠᱚ ᱩᱱᱩᱭᱦᱟᱹᱨ ᱫᱤᱥᱟᱹ ᱜᱚᱰ ᱡᱚᱦᱟᱨ ᱮ ᱪᱟᱞ ᱟᱠᱟᱫᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱦᱚᱸ ᱫᱳᱜ ᱫᱟᱨᱟᱢ ᱠᱟᱹᱢᱤ ᱥᱟᱞᱟᱜ ᱡᱚᱯᱲᱟᱣᱟᱱ ᱥᱟᱱᱟᱢ ᱯᱷᱟᱹᱫ ᱠᱚᱭ ᱥᱟᱨᱦᱟᱣ ᱟᱠᱟᱫ ᱠᱚᱣᱟ᱾ ᱠᱳᱞᱠᱟᱛᱟ ᱨᱮ ᱵᱤᱡᱚᱭ ᱫᱤᱵᱚᱥ ᱞᱟᱥᱟᱲᱦᱮᱫ ᱛᱮ ᱫᱳᱜ ᱫᱟᱨᱟᱢ ᱯᱷᱟᱹᱫ ᱠᱚᱣᱟᱜ ᱯᱩᱨᱩᱵ ᱴᱚᱴᱷᱟᱨᱤ ᱢᱩᱠᱷᱤᱭᱟᱹ ᱚᱯᱷᱤᱥ ᱯᱷᱳᱨᱴ ᱣᱤᱞᱤᱭᱟᱢ ᱨᱮ ᱦᱚᱞᱟ ᱠᱷᱚᱱ ᱵᱟᱨ ᱢᱟᱦᱟ ᱨᱮᱭᱟᱜ ᱵᱤᱡᱚᱭ ᱫᱤᱵᱚᱥ ᱯᱟᱞᱟᱣ ᱟᱠᱷᱲᱟ ᱥᱟᱯᱲᱟᱣ ᱟᱠᱟᱱᱟ᱾ ᱚᱱᱟ ᱟᱠᱷᱲᱟ ᱨᱮ ᱵᱷᱟᱨᱚᱛ ᱯᱩᱨᱵᱟᱧᱪᱚᱞᱤᱭᱚ ᱠᱚᱢᱟᱱᱰ ᱨᱤᱱᱤᱡ ᱢᱩᱠᱷᱤᱭᱟᱹ ᱫᱳᱜ ᱫᱟᱨᱟᱢ ᱯᱷᱟᱹᱫ ᱚᱯᱷᱤᱥᱟᱨ ᱞᱮᱯᱷᱴᱮᱱᱮᱱᱴ ᱡᱮᱱᱟᱨᱮᱞ ᱨᱟᱱᱟ ᱯᱨᱚᱛᱟᱯ ᱠᱚᱞᱤᱛᱟ ᱥᱟᱶᱛᱮ ᱮᱭᱟᱨ ᱯᱷᱳᱨᱥ ᱨᱤᱱᱤᱡ ᱮᱭᱟᱨ ᱵᱷᱟᱭᱤᱥ ᱢᱟᱨᱥᱟᱞ ᱨᱟᱦᱩᱞ ᱵᱷᱚᱥᱤᱱ, ᱠᱟᱹᱢᱤ ᱠᱷᱚᱱᱮ ᱡᱤᱨᱟᱹᱣ ᱟᱠᱟᱱ ᱢᱟᱨᱮᱱ ᱮᱭᱟᱨ ᱪᱤᱯ ᱢᱟᱨᱥᱟᱞ ᱢᱟᱱᱚᱛᱟᱱ ᱚᱨᱩᱯ ᱨᱟᱦᱟ ᱟᱨ ᱫᱳᱜ ᱫᱟᱨᱟᱢ ᱯᱷᱟᱹᱫ ᱨᱤᱱᱤᱡ ᱡᱮᱱᱟᱨᱮᱞ ᱥᱚᱝᱠᱚᱨ ᱨᱟᱭ ᱪᱳᱣᱫᱷᱩᱨᱤ ᱥᱟᱶᱛᱮ ᱵᱟᱝᱞᱟ ᱫᱤᱥᱚᱢ ᱨᱮᱱ 30 ᱢᱩᱠᱛᱤ ᱡᱳᱫᱽᱫᱷᱟ ᱠᱚᱦᱚᱸ ᱠᱚ ᱥᱮᱴᱮᱨ ᱟᱠᱟᱱᱟ᱾ ᱛᱮᱦᱮᱧ ᱥᱤᱸᱜᱟᱹᱲ ᱵᱮᱲᱟ ᱠᱳᱞᱠᱟᱛᱟ ᱨᱮᱭᱟᱜ ᱵᱷᱤᱠᱴᱳᱨᱤᱭᱟ ᱢᱮᱢᱳᱨᱤᱭᱟᱞ ᱨᱮ ᱢᱤᱫ ᱟᱠᱷᱲᱟ ᱦᱚᱸ ᱱᱚᱣᱟ ᱞᱟᱥᱟᱲᱦᱮᱫ ᱛᱮ ᱥᱟᱯᱲᱟᱣ ᱟᱠᱟᱱᱟ᱾ ᱵᱤᱫᱮᱥ ᱢᱚᱱᱛᱨᱤ ᱢᱟᱱᱚᱛᱟᱱ ᱰᱚᱠᱴᱚᱨ ᱮᱥ ᱡᱚᱭᱥᱚᱝᱠᱚᱨ ᱫᱚ ᱵᱤᱡᱚᱭ ᱫᱤᱵᱚᱥ ᱞᱟᱥᱟᱲᱦᱮᱫ ᱛᱮ ᱵᱟᱝᱞᱟ ᱫᱤᱥᱚᱢ ᱨᱤᱱᱤᱡ ᱵᱤᱫᱮᱥ ᱢᱚᱱᱛᱨᱤ ᱰᱚᱠᱴᱚᱨ ᱮ ᱠᱮ ᱟᱵᱫᱩᱞ ᱢᱳᱢᱮᱱ ᱛᱷᱩᱢᱵᱟᱨ ᱛᱮᱭ ᱪᱟᱞ ᱠᱟᱣᱫᱮᱭᱟ᱾ 1971 ᱥᱟᱞ ᱨᱮ ᱩᱱ ᱵᱤᱫᱟᱹᱞ ᱵᱷᱟᱨᱚᱛ ᱯᱟᱠᱤᱥᱛᱟᱱ ᱞᱟᱹᱲᱦᱟᱹᱭ ᱚᱠᱛᱚ ᱵᱷᱟᱨᱚᱛ ᱟᱨ ᱵᱟᱝᱞᱟ ᱫᱤᱥᱚᱢ ᱨᱮᱱ ᱢᱟᱹᱱᱢᱤ ᱫᱚ ᱜᱚᱴᱟ ᱫᱷᱟᱹᱨᱛᱤ ᱡᱟᱠᱟᱛ ᱨᱮ ᱵᱚᱭᱦᱟᱣᱟᱱᱟᱜ ᱥᱟᱹᱜᱟᱹᱭ ᱛᱚᱞ ᱩᱨᱤᱡ ᱠᱟᱛᱮ ᱫᱤᱥᱟᱹ ᱠᱚ ᱩᱫᱩᱜ ᱟᱠᱟᱫᱟ ᱢᱮᱱᱛᱮ ᱩᱱᱤ ᱵᱟᱝᱞᱟ ᱫᱤᱥᱚᱢ ᱨᱮᱱ ᱢᱟᱹᱱᱢᱤ ᱦᱚᱸᱭ ᱥᱟᱨᱦᱟᱣ ᱟᱠᱟᱫ ᱠᱚᱣᱟ᱾ ᱡᱟᱹᱛᱤᱭᱟᱹᱨᱤ ᱦᱤᱯᱤᱥᱠᱟᱹ ᱛᱮ ᱚᱨᱥᱚᱝ ᱮᱞᱟᱝ ᱟᱠᱟᱱ ᱢᱚᱱᱤᱯᱩᱨ ᱯᱚᱱᱚᱛ ᱨᱮ ᱟᱹᱰᱤ ᱞᱚᱜᱚᱱ ᱜᱮ ᱱᱤᱨᱟᱹᱭ ᱥᱮ ᱥᱟᱱᱛᱤ ᱨᱩᱣᱟᱹᱲᱟ ᱢᱮᱱᱛᱮ ᱫᱳᱜ ᱫᱟᱨᱟᱢ ᱯᱷᱟᱹᱫ ᱨᱤᱱᱤᱡ ᱯᱩᱨᱩᱵ ᱴᱚᱴᱷᱟᱨᱤ ᱥᱮᱱᱟ ᱯᱷᱟᱹᱫ ᱠᱚᱢᱟᱱᱰᱟᱨ ᱨᱟᱱᱟ ᱯᱨᱚᱛᱟᱯ ᱠᱚᱞᱤᱛᱟ ᱟᱡᱟᱜ ᱟᱸᱥ ᱠᱟᱛᱷᱟᱭ ᱥᱚᱫᱚᱨ ᱟᱠᱟᱫᱟ᱾ ᱠᱳᱞᱠᱟᱛᱟ ᱯᱷᱳᱨᱴ ᱣᱤᱞᱤᱭᱟᱢ ᱨᱮ ᱵᱤᱡᱚᱭ ᱫᱤᱵᱚᱥ ᱥᱟᱯᱲᱟᱣ ᱟᱠᱷᱲᱟ ᱨᱮ ᱠᱷᱚᱵᱚᱨᱤᱭᱟᱹ ᱠᱚᱣᱟᱜ ᱠᱩᱠᱞᱤ ᱨᱮᱭᱟᱜ ᱛᱮᱞᱟ ᱞᱮᱠᱟᱛᱮ ᱢᱟᱱᱚᱛᱟᱱ ᱨᱟᱱᱟ ᱯᱨᱚᱛᱟᱯ ᱠᱚᱞᱤᱛᱟᱭ ᱢᱮᱱ ᱟᱠᱟᱫᱟ ᱡᱮ ᱢᱚᱱᱤᱯᱩᱨ ᱯᱚᱱᱚᱛ ᱨᱮᱭᱟᱜ ᱢᱟᱲᱟᱝ ᱛᱮᱱᱟᱜ ᱦᱤᱯᱤᱥᱠᱟᱹ ᱯᱚᱨᱤᱥᱛᱷᱤᱛᱤ ᱫᱚ ᱱᱤᱛ ᱟᱹᱰᱤ ᱛᱮᱫ ᱜᱮ ᱥᱟᱢᱵᱲᱟᱣ ᱜᱟᱱ ᱟᱠᱟᱱᱟ ᱟᱨ ᱱᱚᱣᱟ ᱫᱤᱥᱟᱹ ᱚᱸᱰᱮᱱ ᱯᱩᱞᱤᱥ ᱟᱨ ᱫᱳᱜ ᱫᱟᱨᱟᱢ ᱯᱷᱟᱹᱫ ᱢᱤᱫ ᱡᱩᱜᱩᱫ ᱠᱟᱛᱮ ᱠᱚ ᱠᱟᱹᱢᱤᱭᱮᱫ ᱠᱟᱱᱟ ᱢᱮᱱᱛᱮ ᱦᱚᱸ ᱩᱱᱤ ᱥᱚᱫᱚᱨ ᱟᱠᱟᱫᱟ᱾ ᱚᱱᱛᱮ ᱪᱤᱱ ᱫᱤᱥᱚᱢ ᱥᱤᱢᱟᱹ ᱟᱲᱮ ᱡᱟᱯᱟᱜ ᱨᱮ ᱦᱮᱱᱟᱜ ᱚᱨᱩᱱᱟᱪᱚᱞ ᱯᱨᱚᱫᱮᱥ ᱨᱮ ᱡᱟᱦᱟᱸ ᱞᱮᱠᱟᱱ ᱫᱚᱠᱚᱞᱫᱟᱨᱤ ᱢᱮᱱᱮᱫ ᱯᱟᱹᱴᱩᱵ ᱵᱚᱞᱚᱱ ᱠᱟᱹᱢᱤ ᱜᱮ ᱵᱟᱝ ᱥᱟᱦᱟᱜᱼᱟ ᱥᱮ ᱵᱚᱨᱫᱟᱥᱛᱚᱜᱼᱟ ᱢᱮᱱᱛᱮ ᱦᱚᱸ ᱩᱱᱤ ᱦᱩᱸᱥᱤᱭᱟᱹᱨ ᱠᱟᱛᱮ ᱢᱮᱱ ᱛᱩᱞᱩᱡ ᱚᱸᱰᱮ ᱫᱳᱜ ᱫᱟᱨᱟᱢ ᱯᱷᱟᱹᱫ ᱠᱚᱫᱚ ᱟᱹᱰᱤ ᱠᱚᱲᱟ ᱱᱚᱡᱚᱨ ᱠᱚ ᱫᱚᱦᱚ ᱟᱠᱟᱫᱟ ᱢᱮᱱᱛᱮ ᱦᱚᱸ ᱩᱱᱤ ᱥᱚᱫᱚᱨ ᱟᱠᱟᱫᱟ᱾ ᱯᱚᱱᱚᱛ ᱨᱮ ᱦᱮᱱᱟᱭ ᱛᱨᱤᱱᱚᱢᱩᱞ ᱠᱚᱝᱜᱨᱮᱥ ᱥᱚᱨᱠᱟᱨ ᱩᱛᱛᱚᱨ ᱵᱚᱝᱜᱚ ᱠᱚᱨᱮᱱᱟᱜ ᱪᱟ ᱵᱟᱜᱣᱟᱱ ᱨᱮᱠᱚ ᱠᱟᱹᱢᱤ ᱠᱟᱱ ᱠᱷᱟᱹᱴᱟᱹᱞᱤ ᱠᱟᱹᱢᱤᱭᱟᱹ ᱠᱚᱭ ᱮᱲᱮ ᱟᱠᱟᱫ ᱠᱚᱣᱟ ᱢᱮᱱᱛᱮ ᱵᱤᱡᱮᱯᱤ ᱞᱤᱰᱟᱨ ᱥᱩᱵᱷᱮᱱᱫᱩ ᱚᱫᱷᱤᱠᱟᱨᱤᱭ ᱢᱮᱱ ᱟᱠᱟᱫᱟ᱾ ᱡᱚᱞᱯᱟᱭᱜᱩᱲᱤ ᱨᱮ ᱛᱮᱦᱮᱧ ᱪᱟ ᱵᱟᱜᱣᱟᱱ ᱨᱮᱱ ᱠᱷᱟᱹᱴᱟᱹᱞᱤ ᱠᱟᱹᱢᱤᱭᱟᱹ ᱠᱚᱣᱟᱜ ᱢᱤᱫ ᱦᱮᱞᱢᱮᱞ ᱨᱮ ᱥᱮᱞᱮᱫ ᱠᱟᱛᱮ ᱥᱩᱵᱷᱮᱱᱫᱩ ᱚᱫᱷᱤᱠᱟᱨᱤᱭ ᱞᱟᱹᱞᱤᱪ ᱟᱠᱟᱫᱟ ᱡᱮ ᱠᱮᱱᱫᱨᱚ ᱥᱚᱨᱠᱟᱨᱟᱜ ᱟᱣᱛᱟ ᱨᱮᱭᱟᱜ ᱪᱟ ᱵᱟᱜᱣᱟᱱ ᱠᱚᱨᱮ ᱛᱨᱤᱱᱚᱢᱩᱞ ᱠᱚᱝᱜᱨᱮᱥ ᱫᱚ ᱮᱲᱮ ᱠᱟᱛᱷᱟ ᱨᱚᱲ ᱠᱟᱛᱮ ᱪᱟ ᱵᱟᱜᱣᱟᱱ ᱠᱷᱟᱹᱴᱟᱹᱞᱤ ᱠᱟᱹᱢᱤᱭᱟᱹ ᱠᱚ ᱚᱱᱟ ᱠᱚ ᱨᱮᱭᱟᱜ ᱯᱟᱴᱴᱟᱭ ᱮᱢ ᱪᱟᱞ ᱠᱟᱣᱟᱫ ᱠᱚᱣᱟ ᱢᱮᱱᱛᱮ ᱩᱱᱤᱭ ᱞᱟᱹᱞᱤᱪ ᱟᱠᱟᱫᱟ᱾ ᱩᱛᱛᱚᱨ ᱵᱚᱝᱜᱚ ᱠᱚᱨᱮᱱᱟᱜ ᱵᱚᱱᱫᱚ ᱢᱮᱱᱟᱜ ᱪᱟ ᱵᱟᱜᱣᱟᱱ ᱠᱚᱫᱚ ᱯᱚᱱᱚᱛ ᱥᱚᱨᱠᱟᱨ ᱨᱤᱥᱚᱨᱴ ᱥᱮ ᱦᱳᱴᱮᱞ ᱛᱮᱭᱟᱨ ᱨᱮᱭᱟᱜ ᱮ ᱢᱚᱱᱥᱩᱵᱟᱹ ᱟᱠᱟᱫᱟ ᱢᱮᱱᱛᱮ ᱦᱚᱸ ᱩᱱᱤ ᱞᱟᱹᱞᱤᱪ ᱟᱠᱟᱫᱟ᱾ ᱵᱤᱡᱮᱯᱤ ᱫᱚ ᱵᱩᱨᱩ ᱴᱚᱴᱷᱟ ᱞᱟᱹᱜᱤᱫ ᱮ ᱞᱟᱹᱲᱦᱟᱹᱭᱮᱫ ᱠᱟᱱᱟ ᱟᱨ ᱠᱷᱮᱢᱚᱛᱟ ᱨᱮ ᱵᱤᱡᱮᱯᱤ ᱦᱮᱡ ᱞᱮᱱ ᱨᱮ ᱪᱟ ᱵᱟᱜᱣᱟᱱ ᱠᱷᱟᱹᱴᱟᱹᱞᱤ ᱠᱟᱹᱢᱤᱭᱟᱹ ᱠᱚᱣᱟᱜ ᱵᱮᱛᱚᱱ ᱥᱟᱶᱛᱮ ᱵᱳᱱᱟᱥ ᱧᱟᱢ ᱞᱟᱹᱜᱤᱫ ᱦᱚᱸ ᱵᱤᱡᱮᱯᱤ ᱫᱚᱭ ᱞᱟᱲᱟᱣᱱᱟ ᱨᱮ ᱟᱬᱜᱚᱱᱟ ᱢᱮᱱᱛᱮ ᱦᱚᱸ ᱥᱩᱵᱷᱮᱱᱫᱩ ᱚᱫᱷᱤᱠᱟᱨᱤ ᱠᱷᱚᱵᱚᱨᱤᱭᱟᱹ ᱠᱚᱴᱷᱮᱱ ᱮ ᱥᱚᱫᱚᱨ ᱟᱠᱟᱫᱟ᱾ ᱠᱨᱤᱥᱚᱠ ᱵᱚᱱᱫᱷᱩ ᱯᱨᱚᱠᱚᱞᱯᱚ ᱞᱮᱠᱟᱜᱮ ᱯᱚᱱᱚᱛ ᱥᱚᱨᱠᱟᱨ ᱫᱚ ᱠᱟᱹᱴᱤᱡ ᱥᱤᱞᱯᱚ ᱥᱟᱶ ᱡᱚᱯᱲᱟᱣᱟᱱ ᱠᱟᱹᱨᱤᱜᱚᱨ ᱠᱚ ᱞᱟᱹᱜᱤᱫ ᱦᱚᱸ ᱰᱮᱛᱷ ᱵᱮᱱᱤᱯᱷᱤᱴ ᱥᱠᱤᱢ ᱢᱮᱱᱮᱫ ᱜᱩᱨ ᱞᱮᱱᱠᱷᱟᱱ 2 ᱞᱟᱠᱷ ᱠᱟᱹᱣᱰᱤ ᱜᱚᱲᱚ ᱥᱚᱯᱚᱦᱚᱫ ᱮᱢᱟᱱᱟᱜ ᱯᱟᱱᱛᱷᱟ ᱥᱮ ᱯᱨᱚᱠᱚᱞᱯᱚ ᱠᱟᱹᱢᱤᱦᱚᱨᱟ ᱮᱛᱚᱦᱚᱵ ᱞᱟᱹᱜᱤᱫᱚᱜ ᱠᱟᱱᱟ ᱢᱮᱱᱛᱮ ᱠᱷᱩᱫᱨᱚ ᱥᱤᱞᱯᱚ ᱢᱮᱱᱮᱫ ᱠᱟᱹᱴᱤᱡ ᱥᱤᱞᱯᱚ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱪᱚᱱᱫᱨᱚᱱᱟᱛᱷ ᱥᱤᱱᱦᱟ ᱥᱚᱫᱚᱨ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛ ᱫᱚ ᱟᱸᱡᱚᱢ ᱯᱮ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱤᱱ ᱜᱳᱞᱟᱯᱤ ᱦᱟᱸᱥᱫᱟ ᱟᱨ ᱥᱚᱨᱳᱡᱽᱢᱩᱱᱤ ᱴᱩᱰᱩ᱾ ᱥᱟᱱᱛᱟᱲᱤ ᱥᱟᱶᱦᱮᱫ ᱨᱮ ᱠᱟᱞᱤᱨᱟᱢ ᱥᱚᱨᱮᱱᱟᱜ ᱮᱱᱮᱢ᱾ ᱱᱤᱭᱟᱹ ᱵᱟᱵᱚᱛ ᱛᱮ ᱱᱤᱛ ᱫᱚ ᱟᱸᱡᱚᱢ ᱯᱮ ᱛᱷᱩᱛᱤ᱾ ᱛᱷᱩᱛᱤᱭᱮᱫᱟᱭ ᱜᱳᱨᱟᱪᱟᱸᱫᱽ ᱢᱩᱨᱢᱩ᱾ ᱚᱱᱚᱞᱤᱭᱟᱹ ᱠᱟᱞᱤᱨᱟᱢ ᱥᱚᱨᱮᱱ ᱫᱚ 1939 ᱥᱟᱞ 16 ᱰᱤᱥᱮᱢᱵᱚᱨ ᱯᱩᱨᱩᱞᱤᱭᱟᱹ ᱡᱮᱞᱟ ᱨᱮᱭᱟᱜ ᱵᱟᱸᱫᱳᱣᱟᱱ ᱛᱷᱟᱱᱟ ᱛᱟᱹᱨᱤ ᱨᱮ ᱦᱮᱱᱟᱜ ᱰᱟᱠᱚᱲᱟᱜ ᱨᱟᱫᱷᱟᱱᱚᱜᱚᱨ ᱨᱮᱭᱟᱜ ᱪᱤᱨᱩᱰᱤ ᱟᱛᱳ ᱨᱮ ᱡᱟᱱᱟᱢ ᱞᱮᱱᱟᱭ᱾ ᱟᱯᱟᱛ ᱧᱩᱛᱩᱢ ᱫᱚ ᱫᱷᱚᱱᱚᱱᱡᱚᱭ ᱥᱚᱨᱮᱱ ᱟᱨ ᱟᱡ ᱟᱭᱳ ᱫᱚ ᱥᱳᱢᱵᱟᱨᱤ ᱥᱚᱨᱮᱱ᱾ 6 ᱜᱮᱞᱟᱝ ᱥᱟᱹᱦᱤᱛ ᱥᱮᱫ ᱫᱚ ᱚᱱᱚᱞᱤᱭᱟᱹ ᱠᱟᱞᱤᱨᱟᱢ ᱥᱚᱨᱮᱱ ᱫᱚ ᱢᱤᱫ ᱧᱩᱛᱩᱢᱟᱱ ᱜᱟᱭᱟᱱ ᱚᱱᱚᱞᱤᱭᱟᱹ ᱟᱨ ᱚᱱᱟ ᱚᱠᱛᱚ ᱨᱤᱱᱤᱡ ᱢᱤᱫ ᱜᱟᱹᱠᱷᱩᱲᱟᱱ ᱥᱚᱨᱠᱟᱨᱤ ᱥᱟᱥᱚᱱᱤᱭᱟᱹ ᱦᱚᱸᱭ ᱛᱟᱦᱮᱸ ᱠᱟᱱᱟ᱾ ᱩᱱᱤ ᱫᱚ ᱟᱛᱳ ᱥᱠᱩᱞ ᱨᱮ ᱥᱮᱪᱮᱫ ᱦᱟᱛᱟᱣ ᱛᱟᱭᱚᱢ ᱵᱚᱨᱟᱵᱟᱡᱟᱨ ᱦᱟᱭ ᱥᱠᱩᱞ ᱨᱮ ᱟᱹᱠᱤᱞᱟᱱ ᱠᱟᱞᱤᱨᱟᱢ ᱥᱚᱨᱮᱱ 1956 ᱥᱟᱞᱮ ᱨᱮ ᱢᱮᱴᱨᱤᱠ ᱮ ᱯᱟᱥ ᱞᱮᱫᱼᱟ᱾ ᱪᱮᱛᱟᱱ ᱥᱮᱫ ᱯᱟᱲᱦᱟᱜ ᱞᱟᱹᱜᱤᱫ ᱯᱩᱨᱩᱞᱤᱭᱟᱹ ᱡᱮ ᱠᱮ ᱠᱚᱞᱮᱡᱽ ᱨᱮᱭ ᱵᱷᱚᱨᱛᱤ ᱞᱮᱱᱟ᱾ ᱚᱸᱰᱮ ᱠᱷᱚᱱ 1960 ᱥᱟᱞᱮ ᱨᱮ ᱵᱤ ᱮ ᱯᱟᱥ ᱠᱮᱫᱼᱟᱭ᱾ ᱚᱱᱟ ᱛᱟᱭᱚᱢ ᱠᱳᱞᱠᱟᱛᱟ ᱨᱮ ᱦᱮᱡ ᱠᱟᱛᱮ ᱵᱚᱝᱜᱚᱵᱟᱥᱤ ᱠᱚᱞᱮᱡᱽ ᱨᱮ ᱥᱟᱹᱨᱭᱟᱹᱲ ᱥᱟᱥᱛᱨᱚ ᱨᱮ ᱫᱚᱦᱲᱟ ᱠᱟᱭᱛᱮ ᱵᱷᱚᱨᱛᱤᱭᱮᱱᱟᱭ ᱟᱨ ᱚᱸᱰᱮ ᱠᱷᱚᱱ 1963 ᱥᱟᱞᱮ ᱨᱮ ᱵᱤ ᱮ ᱯᱟᱥ ᱠᱮᱫᱼᱟᱭ᱾ ᱠᱟᱞᱤᱨᱟᱢ ᱥᱚᱨᱮᱱ ᱫᱚ ᱟᱹᱰᱤ ᱞᱟᱥᱮᱨ ᱦᱟᱛᱟᱝ ᱦᱚᱲᱮ ᱛᱟᱦᱮᱸ ᱠᱟᱱᱟ᱾ ᱩᱱᱤ ᱫᱚ WBCS ᱵᱤᱰᱟᱹᱣ ᱮ ᱮᱢ ᱞᱮᱫᱼᱟ ᱟᱨ A grade ᱛᱮᱭ ᱯᱟᱨᱚᱢ ᱞᱮᱱᱟᱭ᱾ ᱚᱱᱟᱛᱮ ᱟᱡᱟᱜ ᱪᱟᱹᱠᱨᱤ ᱡᱤᱭᱚᱱ BDO ᱞᱮᱠᱟᱛᱮ ᱮᱦᱚᱵ ᱮᱱᱟ᱾ ᱚᱱᱟ ᱠᱷᱚᱱ ᱯᱨᱚᱢᱳᱥᱚᱱ ᱠᱟᱛᱮ ᱡᱮᱞᱟ ᱵᱷᱟᱹᱞᱟᱹᱭ ᱚᱯᱷᱤᱥᱟᱨ ᱟᱨ ᱛᱟᱭᱚᱢ ᱛᱮ ᱵᱟᱹᱲᱛᱤ ᱡᱮᱞᱟ ᱥᱟᱥᱚᱱᱤᱭᱟᱹ ᱦᱩᱫᱟᱹ ᱨᱮᱭ ᱠᱟᱹᱢᱤ ᱠᱟᱱ ᱛᱟᱦᱮᱸᱫ᱾ ᱪᱟᱹᱠᱨᱤ ᱡᱤᱭᱚᱱ ᱨᱮᱭᱟᱜ ᱢᱩᱪᱟᱹᱫ ᱥᱮᱫ ᱫᱚ ᱮᱰᱤᱥᱚᱱᱟᱞ ᱰᱟᱭᱨᱮᱠᱴᱚᱨ ᱚᱯᱷ ᱮᱜᱽᱨᱤᱠᱟᱞᱪᱟᱨ ᱦᱩᱫᱟᱹ ᱨᱮ ᱛᱟᱦᱮᱱ ᱛᱩᱞᱩᱡ ᱮ ᱡᱤᱨᱟᱹᱣ ᱮᱱᱟ᱾ ᱟᱹᱰᱤ ᱠᱷᱮᱪᱲᱟ ᱥᱟᱥᱚᱱᱤᱭᱟᱹ ᱞᱮᱠᱟᱛᱮ ᱢᱟᱹᱱ ᱟᱨ ᱧᱩᱛᱩᱢ ᱮ ᱦᱟᱢᱮᱴ ᱞᱮᱫᱼᱟ᱾ ᱪᱟᱹᱠᱨᱤ ᱠᱷᱚᱱ ᱡᱤᱨᱟᱹᱣ ᱛᱟᱭᱚᱢ ᱵᱟᱸᱠᱩᱲᱟ ᱡᱮᱞᱟ ᱨᱮᱭᱟᱜ ᱠᱷᱟᱛᱲᱟ ᱵᱟᱡᱟᱨ ᱨᱮ ᱚᱲᱟᱜ ᱫᱩᱣᱟᱹᱨ ᱠᱟᱛᱮ ᱛᱟᱦᱮᱸᱭᱮᱱᱟ᱾ ᱥᱚᱨᱠᱟᱨᱤ ᱠᱟᱹᱢᱤ ᱠᱷᱚᱱ ᱡᱤᱨᱟᱹᱣ ᱠᱟᱛᱮ ᱦᱚᱸ ᱟᱡᱟᱜ ᱜᱷᱟᱨᱚᱸᱡᱽ ᱡᱤᱭᱚᱱ ᱫᱚ ᱵᱟᱭ ᱡᱤᱨᱟᱹᱣ ᱟᱠᱟᱱ ᱛᱟᱦᱮᱸᱫ᱾ ᱩᱱᱤ ᱫᱚ ᱠᱷᱟᱛᱲᱟ ᱨᱮ ᱯᱮᱴᱨᱳᱞ ᱵᱮᱯᱟᱨᱤ ᱥᱟᱶ ᱡᱚᱯᱲᱟᱣ ᱮ ᱛᱟᱦᱮᱸ ᱠᱟᱱᱟ᱾ ᱩᱱᱤ ᱫᱚ ᱚᱞᱚᱜ ᱡᱤᱭᱚᱱ ᱥᱮ ᱯᱟᱹᱴᱷᱩᱣᱟᱹ ᱡᱤᱭᱚᱱ ᱠᱷᱚᱱ ᱜᱮ ᱥᱟᱱᱛᱟᱲᱤ ᱥᱟᱶᱦᱮᱫ ᱪᱮᱛᱟᱱ ᱟᱹᱰᱤ ᱜᱟᱹᱦᱤᱨ ᱜᱚᱨᱚᱡᱽ ᱛᱟᱦᱮᱸ ᱠᱟᱱ ᱛᱟᱭᱟ᱾ ᱜᱟᱭᱟᱱ ᱚᱞ ᱛᱟᱞᱟ ᱛᱮᱜᱮ ᱥᱟᱱᱛᱟᱲᱤ ᱥᱟᱶᱦᱮᱫ ᱨᱮᱭ ᱵᱚᱞᱚ ᱞᱮᱱᱟ᱾ ᱞᱟᱹᱭ ᱛᱚᱨᱟ ᱵᱩᱜᱤᱭᱟ, ᱟᱡᱟᱜ ᱚᱞ ᱜᱟᱭᱟᱱ ᱩᱫᱩᱜ ᱥᱚᱫᱚᱨ ᱛᱟᱞᱟ ᱛᱮᱜᱮ ᱥᱚᱨᱮᱥ ᱚᱱᱚᱞᱤᱭᱟᱹ ᱨᱮᱭᱟᱜ ᱞᱟᱯᱷᱟᱝ ᱨᱮᱭ ᱥᱮᱴᱮᱨ ᱞᱮᱱᱟ᱾ ᱚᱱᱟ ᱜᱟᱭᱟᱱ ᱨᱮᱭᱟᱜ ᱧᱩᱛᱩᱢ ᱫᱚ ᱛᱟᱦᱮᱸ ᱠᱟᱱᱟ ᱠᱟᱡᱚᱞ ᱥᱚᱱᱟᱛᱚᱱ᱾ ᱱᱚᱣᱟ ᱠᱟᱡᱚᱞ ᱥᱚᱱᱟᱛᱚᱱ ᱜᱟᱭᱟᱱ ᱱᱩᱱᱟᱹᱜ ᱥᱚᱨᱮᱥ ᱛᱟᱦᱮᱸ ᱠᱟᱱᱟ, ᱡᱟᱦᱟᱸ ᱫᱚ 60 ᱫᱚᱥᱚᱠ ᱩᱫᱩᱜ ᱯᱟᱨᱚᱢ ᱠᱟᱛᱮ 80 ᱫᱚᱥᱚᱠ ᱦᱟᱹᱵᱤᱡ ᱦᱚᱲ ᱠᱚ ᱠᱩᱥᱤᱭᱟᱜ, ᱨᱟᱹᱥᱠᱟᱹᱣᱟᱜ ᱠᱟᱱ ᱛᱟᱦᱮᱸ᱾ ᱚᱱᱚᱞᱤᱭᱟᱹ ᱠᱟᱞᱤᱨᱟᱢ ᱥᱚᱨᱮᱱ ᱫᱚ ᱮᱠᱮᱱ ᱜᱟᱭᱟᱱ ᱚᱱᱚᱞᱤᱭᱟᱹ ᱥᱩᱢᱩᱝ ᱫᱚ ᱵᱟᱭ ᱛᱟᱦᱮᱸ ᱠᱟᱱᱟ᱾ ᱩᱱᱤ ᱫᱚ ᱚᱱᱚᱬᱦᱤᱭᱟᱹ, ᱥᱮᱨᱮᱧ ᱜᱟᱵᱟᱱᱤᱭᱟᱹ ᱟᱨ ᱚᱱᱚᱞ ᱠᱟᱹᱨᱤᱜᱚᱨ ᱦᱚᱸᱭ ᱛᱟᱦᱮᱸ ᱠᱟᱱᱟ᱾ ᱩᱱ ᱚᱠᱛᱮ ᱟᱭᱢᱟ ᱞᱮᱠᱟᱱ ᱜᱟᱶᱛᱟ ᱠᱚ ᱥᱟᱞᱟᱜ ᱡᱚᱯᱲᱟᱣ ᱛᱟᱦᱮᱸ ᱠᱟᱛᱮ ᱥᱟᱶᱛᱟ ᱥᱩᱥᱟᱹᱨ, ᱥᱟᱶᱛᱟ ᱵᱷᱟᱹᱞᱟᱹᱭ ᱠᱟᱹᱢᱤ ᱠᱚᱭ ᱠᱟᱹᱢᱤ ᱞᱮᱫ ᱛᱟᱦᱮᱸᱫ᱾ ᱟᱹᱰᱤ ᱜᱟᱹᱠᱷᱩᱲᱟᱱ ᱥᱟᱥᱚᱱᱤᱭᱟᱹ ᱞᱮᱠᱟ ᱛᱮᱦᱚᱸ ᱡᱮᱞᱮᱠᱟ ᱧᱩᱛᱩᱢ ᱯᱟᱥᱱᱟᱣ ᱞᱮᱱ ᱛᱟᱭᱟ, ᱚᱱᱠᱟ ᱜᱮ ᱚᱱᱚᱞᱤᱭᱟᱹ ᱞᱮᱠᱟ ᱛᱮᱦᱚᱸ ᱧᱩᱛᱩᱢ ᱯᱟᱥᱱᱟᱣ ᱞᱮᱱ ᱛᱟᱭᱟ᱾ 1966 ᱥᱟᱞ ᱥᱮᱫ ᱯᱟᱲᱦᱟᱜ ᱡᱤᱭᱚᱱ ᱨᱮᱜᱮ ᱠᱟᱡᱚᱞ ᱥᱚᱱᱟᱛᱚᱱ ᱜᱟᱭᱟᱱ ᱯᱚᱛᱚᱵ ᱮ ᱚᱞ ᱞᱮᱫᱼᱟ᱾ ᱚᱱᱟ ᱛᱟᱭᱚᱢ ᱥᱤᱫᱷᱩ ᱠᱟᱹᱱᱦᱩ ᱧᱩᱛᱩᱢᱟᱱ ᱱᱟᱜᱟᱢ ᱨᱮᱭᱟᱜ ᱜᱟᱭᱟᱱ ᱯᱚᱛᱚᱵ ᱟᱨ 1968 ᱥᱟᱞ ᱨᱮᱭ ᱚᱞ ᱥᱚᱫᱚᱨ ᱞᱮᱫᱼᱟ᱾ ᱥᱚᱨᱠᱟᱨᱤ ᱪᱟᱹᱠᱨᱤ ᱚᱠᱛᱮ ᱜᱮ ᱥᱟᱶᱛᱟ ᱥᱚᱢᱟᱡᱽ ᱤᱫᱤ ᱠᱟᱛᱮ ᱱᱚᱣᱟ ᱜᱮ ᱛᱟᱵᱚᱱ ᱥᱚᱢᱟᱡᱽ ᱜᱟᱭᱟᱱ ᱯᱚᱛᱚᱵ 1973 ᱥᱟᱞ ᱠᱚᱛᱮᱭ ᱚᱞ ᱯᱟᱥᱱᱟᱣ ᱞᱮᱫᱼᱟᱭ᱾ ᱢᱤᱫ ᱯᱟᱦᱴᱟ ᱥᱚᱨᱠᱟᱨᱤ ᱠᱟᱹᱢᱤ ᱥᱟᱶ ᱥᱟᱶᱛᱮ ᱚᱱᱚᱬᱦᱮ ᱠᱚ ᱚᱞ ᱛᱚᱞ ᱠᱟᱛᱮ ᱥᱚᱦᱟᱜᱽ ᱢᱟᱞᱟ ᱧᱩᱛᱩᱢ ᱛᱮ ᱚᱱᱚᱬᱦᱮ ᱵᱤᱸᱰᱟᱹ ᱠᱟᱛᱮ 1977 ᱥᱟᱞ ᱥᱮᱫ ᱮ ᱪᱷᱟᱯᱟ ᱯᱟᱨᱥᱟᱞ ᱞᱮᱫ ᱛᱟᱦᱮᱸᱫ᱾ ᱚᱱᱠᱟᱜᱮ ᱚᱞ ᱠᱟᱹᱢᱤ ᱞᱮᱛᱟᱲ ᱜᱮ ᱛᱟᱦᱮᱸ ᱠᱟᱱ ᱛᱟᱭᱟ᱾ 1995 ᱥᱟᱞᱮ ᱨᱮ ᱟᱛᱟᱝ ᱫᱟᱨᱟᱢ ᱚᱱᱚᱬᱦᱮ ᱯᱩᱛᱷᱤ ᱪᱷᱟᱯᱟ ᱥᱚᱫᱚᱨ ᱞᱟᱜᱼᱟᱭ᱾ ᱮᱠᱮᱱ ᱚᱱᱚᱬᱦᱮ ᱥᱩᱢᱩᱝ ᱫᱚ ᱵᱟᱝ, ᱩᱱᱤ ᱫᱚ ᱢᱤᱫ ᱥᱮᱨᱮᱧ ᱨᱩᱥᱤᱠᱟ ᱦᱚᱸᱭ ᱛᱟᱦᱮᱸ ᱠᱟᱱᱟ᱾ ᱟᱭᱟᱜ ᱩᱭᱦᱟᱹᱨ ᱛᱮ ᱜᱟᱜ ᱜᱟᱵᱟᱱ ᱠᱟᱛᱮ ᱟᱸᱡᱽᱞᱮ ᱧᱩᱛᱩᱢᱟᱱ ᱢᱤᱫ ᱥᱮᱨᱮᱧ ᱯᱚᱛᱚᱵ 1998 ᱥᱟᱞᱮ ᱨᱮᱭ ᱪᱷᱟᱯᱟ ᱯᱟᱨᱥᱟᱞ ᱞᱮᱫ ᱛᱟᱦᱮᱸᱫ᱾ ᱱᱚᱣᱟ ᱯᱚᱛᱚᱵ ᱨᱮᱭᱟᱜ ᱜᱟᱵᱟᱱ ᱥᱮᱨᱮᱧ ᱠᱚ ᱩᱱ ᱚᱠᱛᱮ ᱟᱛᱳ ᱚᱲᱟᱜ ᱦᱚᱲ ᱟᱜ ᱢᱚᱪᱟ ᱠᱷᱚᱱ ᱨᱟᱣᱟᱣ ᱩᱰᱩᱠᱚᱜ ᱠᱟᱱ ᱛᱟᱦᱮᱸᱫ᱾ ᱚᱱᱟ ᱥᱟᱶ ᱥᱟᱶ ᱛᱮᱜᱮ ᱥᱤᱫᱩ ᱠᱟᱹᱱᱦᱩ ᱞᱟᱹᱲᱦᱟᱹᱭ ᱤᱫᱤ ᱠᱟᱛᱮ ᱚᱱᱚᱞ 1999 ᱥᱟᱞᱮ ᱨᱮᱭ ᱪᱷᱟᱯᱟ ᱯᱟᱨᱥᱟᱞ ᱞᱮᱫ ᱛᱟᱦᱮᱸᱫ᱾ ᱚᱱᱚᱞᱤᱭᱟᱹ ᱠᱟᱞᱤᱨᱟᱢ ᱥᱚᱨᱮᱱ ᱫᱚ ᱢᱤᱫ ᱞᱮᱛᱟᱲ ᱜᱮ ᱚᱞ ᱵᱮᱞ ᱠᱟᱹᱢᱤ ᱨᱮ ᱡᱚᱦᱚᱲ ᱛᱟᱦᱮᱸ ᱠᱟᱛᱮ ᱟᱡᱟᱜ ᱡᱤᱭᱚᱱ ᱦᱚᱨᱟᱭ ᱠᱷᱮᱢᱟᱣ ᱤᱫᱤ ᱟᱠᱟᱫᱟ᱾ ᱟᱹᱰᱤ ᱟᱭᱢᱟ ᱜᱟᱱ ᱜᱟᱭᱟᱱ, ᱡᱮᱞᱮᱠᱟ ᱟᱹᱠᱤᱞ ᱟᱦᱞᱟ, ᱥᱚᱢᱟᱡᱽ ᱫᱚ ᱚᱠᱟᱨᱮ, ᱮᱢᱟᱱᱟᱜ ᱠᱚ ᱚᱞ ᱠᱟᱛᱮ ᱥᱟᱱᱛᱟᱲ ᱥᱟᱶᱛᱟ ᱨᱮᱭᱟᱜ ᱵᱩᱜᱤ ᱵᱟᱹᱲᱤᱡ, ᱱᱟᱪᱟᱨ ᱱᱟᱥᱟᱣ ᱫᱚᱥᱟ ᱠᱚ ᱢᱟᱹᱱᱢᱤ ᱴᱷᱮᱱᱮ ᱩᱫᱩᱜ ᱥᱚᱫᱚᱨ ᱞᱮᱫ ᱛᱟᱦᱮᱸᱫ᱾ 1999 ᱥᱟᱞᱮ ᱨᱮ ᱠᱟᱹᱢᱤ ᱠᱷᱚᱱ ᱡᱤᱨᱟᱹᱣ ᱠᱟᱛᱮ ᱦᱚᱸ ᱟᱭᱟᱜ ᱚᱞᱵᱮᱞ ᱠᱟᱹᱢᱤ ᱫᱚ ᱵᱟᱝ ᱡᱤᱨᱟᱹᱣ ᱟᱠᱟᱱ ᱛᱟᱭᱟ᱾ ᱚᱲᱟᱜ ᱥᱚᱝᱥᱟᱨ ᱡᱤᱭᱚᱱ ᱨᱮ ᱚᱠᱟ ᱚᱵᱷᱟᱵᱽ ᱥᱮ ᱟᱱᱟᱴ ᱵᱟᱝ ᱛᱟᱦᱮᱸ ᱞᱮᱱ ᱛᱟᱭ ᱨᱮᱦᱚᱸ, ᱟᱵᱚ ᱠᱚ ᱵᱮᱯᱟᱨ ᱵᱟᱹᱱᱤᱡᱽ ᱥᱮᱫ ᱛᱮᱦᱚᱸ ᱞᱟᱦᱟ ᱦᱩᱭᱩᱜ ᱛᱟᱵᱚᱱᱟ, ᱱᱚᱣᱟ ᱟᱸᱥ ᱢᱚᱱᱮ ᱨᱮ ᱛᱮᱱ ᱛᱟᱦᱮᱸ ᱠᱟᱱ ᱛᱟᱭᱟ᱾ ᱚᱱᱟᱛᱮ ᱠᱟᱹᱢᱤ ᱠᱷᱚᱱ ᱡᱤᱨᱟᱹᱣ ᱛᱟᱭᱚᱢ ᱜᱮ ᱠᱷᱟᱛᱲᱟ ᱨᱮ ᱯᱮᱴᱨᱳᱞ ᱯᱟᱢᱯ ᱵᱟᱹᱭᱥᱟᱹᱣ ᱠᱟᱛᱮ ᱯᱮᱴᱨᱳᱞ ᱵᱮᱵᱽᱥᱟᱭ ᱫᱷᱩᱨᱟᱹᱣ ᱞᱮᱱᱟ᱾ ᱢᱤᱫ ᱫᱷᱟᱨᱮ ᱜᱷᱟᱨᱚᱸᱡᱽ ᱞᱟᱹᱣᱠᱟᱹ ᱟᱨ ᱢᱤᱫ ᱫᱷᱟᱨᱮ ᱵᱮᱵᱽᱥᱟ ᱰᱷᱚᱸᱜᱟ ᱞᱟᱜᱟ ᱛᱩᱞᱩᱡ ᱦᱚᱸ ᱚᱞᱵᱮᱞ ᱠᱟᱹᱢᱤ ᱨᱮᱫᱚ ᱡᱚᱦᱚᱲᱮ ᱛᱟᱦᱮᱸ ᱠᱟᱱᱟ᱾ ᱚᱱᱟ ᱞᱮᱠᱟᱛᱮ ᱟᱡᱟᱜ ᱠᱚᱞᱚᱢ ᱠᱷᱚᱱ ᱜᱩᱛᱤ ᱠᱚᱲᱟ ᱢᱩᱫᱟᱹᱢ ᱢᱟᱫᱚᱞᱤ, ᱠᱟᱞᱤ ᱠᱟᱡᱚᱞ ᱧᱩᱛᱩᱢᱟᱱ ᱥᱮᱨᱮᱧ ᱯᱚᱛᱚᱵ ᱠᱚᱭ ᱩᱪᱷᱟᱹᱱ ᱟᱠᱟᱫᱟ᱾ ᱠᱟᱞᱤᱨᱟᱢ ᱥᱚᱨᱮᱱ ᱫᱚ ᱱᱚᱝᱠᱟᱱ ᱢᱤᱫ ᱚᱱᱚᱞᱤᱭᱟᱹ, ᱡᱟᱦᱟᱸᱭ ᱫᱚ ᱟᱡᱟᱜ ᱡᱤᱣᱤ ᱵᱟᱹᱛᱤ ᱤᱬᱤᱡᱚᱜ ᱞᱟᱦᱟ ᱦᱟᱹᱵᱤᱡ ᱚᱞᱵᱮᱞ ᱠᱟᱹᱢᱤ ᱨᱮ, ᱥᱟᱱᱛᱟᱲᱤ ᱥᱟᱶᱦᱮᱫ ᱦᱟᱨᱟᱵᱩᱨᱩᱭ ᱨᱮ ᱢᱚᱱ ᱡᱤᱭᱚᱱ ᱢᱮᱥᱟ ᱛᱟᱦᱮᱸ ᱠᱟᱱ ᱛᱟᱭᱟ᱾ ᱚᱱᱚᱞᱤᱭᱟᱹ ᱠᱟᱞᱤᱨᱟᱢ ᱥᱚᱨᱮᱱ ᱫᱚ 2005 ᱥᱟᱞ ᱨᱮᱭᱟᱜ ᱮᱯᱨᱤᱞ ᱪᱟᱸᱫᱳ 24 ᱢᱟᱦᱟ ᱦᱤᱞᱚᱜ ᱱᱚᱣᱟ ᱫᱷᱩᱲᱤ ᱫᱷᱟᱹᱨᱛᱤ ᱠᱷᱚᱱ ᱵᱤᱫᱟᱹᱭᱮ ᱦᱟᱛᱟᱣ ᱟᱠᱟᱫᱟ᱾ ᱠᱟᱞᱤᱨᱟᱢ ᱥᱚᱨᱮᱱ ᱫᱚ ᱟᱵᱚ ᱛᱟᱞᱟᱨᱮ ᱱᱤᱛ ᱵᱟᱹᱱᱩᱜᱮ ᱨᱮᱦᱚᱸ, ᱟᱵᱚᱣᱟᱜ ᱥᱟᱶᱦᱮᱫ ᱵᱟᱜᱟᱱ ᱨᱮ ᱥᱟᱲ ᱵᱟᱦᱟ ᱞᱮᱠᱟ ᱡᱮᱜᱮᱫ ᱡᱮᱜᱮᱫ ᱥᱟᱲ ᱟᱠᱟ ᱢᱮᱱᱟᱭᱟ᱾ ᱥᱟᱱᱛᱟᱲᱤ ᱥᱟᱶᱦᱮᱫ ᱛᱤᱱ ᱫᱤᱱ ᱛᱟᱦᱮᱱᱟ, ᱩᱱᱫᱤᱱ ᱟᱵᱚ ᱛᱟᱞᱟᱨᱮ ᱚᱱᱚᱞᱤᱭᱟᱹ ᱠᱟᱞᱤᱨᱟᱢ ᱥᱚᱨᱮᱱ ᱫᱚ ᱡᱮᱣᱮᱫ ᱮ ᱛᱟᱦᱮᱱᱟ᱾ ᱩᱱᱤᱭᱟᱜ ᱚᱞ ᱵᱮᱞ ᱠᱚ ᱛᱟᱭᱚᱢ ᱫᱟᱨᱟᱢ ᱚᱱᱚᱞᱤᱭᱟᱹ ᱠᱚᱴᱷᱮᱱ ᱞᱟᱦᱟ ᱪᱟᱞᱟᱜ ᱨᱮᱭᱟᱜ ᱦᱚᱨᱮ ᱩᱫᱩᱜ ᱟᱠᱚᱣᱟ᱾ ᱩᱱᱤᱭᱟᱜ ᱚᱞ ᱨᱮ ᱢᱤᱫ ᱵᱷᱮᱜᱟᱨ ᱫᱷᱟᱨᱟ ᱛᱟᱦᱮᱸ ᱠᱟᱱᱟ᱾ ᱵᱟᱹᱲᱛᱤ ᱠᱟᱭᱛᱮ ᱜᱟᱭᱟᱱ ᱨᱮ ᱜᱟᱵᱮ ᱟᱹᱰᱤ ᱢᱚᱡᱽ ᱮ ᱚᱞ ᱯᱷᱚᱴᱮᱞ ᱫᱟᱲᱮᱭᱟᱜ ᱠᱟᱣᱫᱟ᱾ ᱠᱟᱡᱚᱞ ᱥᱚᱱᱟᱛᱚᱱ ᱜᱟᱭᱟᱱ ᱯᱚᱛᱚᱵ ᱨᱮ ᱩᱱ ᱚᱠᱛᱮ ᱨᱮᱭᱟᱜ ᱨᱟᱹᱥᱠᱟᱹ ᱨᱚᱢᱚᱡᱽ ᱦᱚᱨᱟ, ᱡᱤᱭᱚᱱ ᱠᱷᱮᱢᱟᱣ ᱫᱷᱟᱨᱟ, ᱨᱮᱸᱜᱮᱡ ᱱᱟᱪᱟᱨ ᱫᱚᱥᱟ ᱠᱚᱭ ᱯᱷᱚᱴᱮᱞ ᱦᱚᱪᱚ ᱟᱠᱟᱫᱟ᱾ ᱥᱚᱢᱟᱡᱽ ᱫᱚ ᱚᱠᱟᱨᱮ ᱜᱟᱭᱟᱱ ᱯᱚᱛᱚᱵ ᱛᱟᱞᱟᱛᱮ ᱚᱱᱟ ᱵᱤᱫᱟᱹᱞ ᱨᱮᱭᱟᱜ ᱥᱟᱶᱛᱟ ᱪᱤᱛᱟᱹᱨ, ᱥᱟᱶᱛᱟ ᱵᱚᱰᱮᱜ ᱠᱟᱱ, ᱥᱟᱶᱛᱟ ᱵᱚᱫᱚᱞᱚᱜ ᱠᱟᱱ ᱫᱚᱥᱟ ᱠᱚ ᱟᱹᱰᱤ ᱜᱟᱹᱦᱤᱨ ᱟᱨ ᱢᱟᱹᱦᱤᱨ ᱛᱮᱭ ᱚᱞ ᱥᱚᱫᱚᱨ ᱟᱠᱟᱫᱟ᱾ ᱩᱱᱤᱭᱟᱜ ᱜᱟᱭᱟᱱ ᱨᱮ ᱢᱮᱱ ᱟᱠᱟᱫᱟ, ᱵᱚᱫᱚᱞᱚᱜ ᱠᱟᱱ ᱡᱩᱜᱽ ᱨᱮ ᱥᱟᱱᱟᱢᱟᱜ ᱜᱮ ᱟᱹᱨᱩ ᱛᱮ ᱪᱟᱞᱟᱜ ᱠᱟᱱᱟ, ᱢᱮᱱᱠᱷᱟᱱ ᱟᱵᱚ ᱢᱟᱹᱱᱢᱤ ᱥᱟᱱᱛᱟᱲ ᱥᱟᱶᱛᱟ ᱵᱟᱝ ᱦᱟᱨᱟ ᱵᱩᱨᱩ ᱠᱟᱛᱮ ᱛᱟᱹᱦᱩ ᱜᱮ ᱞᱤᱪᱟᱹᱲ ᱥᱮᱫ ᱵᱚᱱ ᱚᱨ ᱤᱫᱤᱭᱮᱫᱟ᱾ ᱨᱮᱸᱜᱮᱡ ᱱᱟᱪᱟᱨ ᱫᱚᱥᱟ ᱠᱚ ᱧᱮᱞᱛᱮ ᱥᱤᱴᱟᱹ ᱟᱠᱟᱱ ᱨᱮᱦᱚᱸ ᱠᱟᱞᱤᱨᱟᱢ ᱥᱚᱨᱮᱱᱟᱜ ᱚᱞ ᱵᱮᱞ ᱛᱮ ᱜᱟᱵᱮ ᱛᱮᱫ ᱫᱚ ᱟᱹᱰᱤ ᱜᱟᱹᱦᱤᱨ ᱢᱟᱹᱦᱤᱨᱟ᱾ ᱥᱟᱱᱛᱟᱲ ᱥᱟᱶᱛᱟ ᱨᱮᱭᱟᱜ ᱫᱩᱠ ᱦᱟᱨᱠᱮᱛ, ᱟᱬᱜᱚ ᱨᱟᱠᱟᱵ, ᱪᱷᱤᱝ ᱪᱷᱟᱹᱛᱩᱨᱚᱜ ᱠᱟᱱ ᱫᱚᱥᱟ ᱠᱚ ᱧᱮᱞ ᱠᱟᱛᱮ, ᱛᱮᱵᱟᱜ ᱛᱤᱭᱳᱜ ᱠᱟᱛᱮ, ᱜᱟᱭᱟᱱ ᱜᱟᱢᱟᱱ ᱛᱟᱞᱟᱛᱮ ᱟᱵᱚ ᱥᱟᱢᱟᱝ ᱨᱮᱭ ᱪᱷᱟᱯᱟ ᱯᱟᱨᱥᱟᱞ ᱟᱠᱟᱫᱼᱟ᱾ ᱟᱡᱟᱜ ᱢᱚᱱᱮ ᱨᱮ ᱩᱫᱮᱞ ᱨᱮᱱ ᱥᱮᱨᱮᱧ ᱠᱚᱭ ᱚᱞ ᱛᱚᱞ ᱟᱠᱟᱫᱟ᱾ ᱱᱚᱣᱟ ᱧᱮᱞ ᱠᱟᱛᱮ ᱵᱟᱰᱟᱭᱚᱜ ᱠᱟᱱᱟ, ᱱᱩᱭ ᱫᱚ ᱢᱤᱫ ᱨᱩᱥᱤᱠᱟ ᱜᱟᱭᱱᱟᱦᱟᱨ ᱦᱚᱲᱮ ᱛᱟᱦᱮᱸ ᱠᱟᱱᱟ᱾ ᱚᱱᱟ ᱛᱮᱜᱮ ᱵᱟᱨ ᱜᱚᱴᱟᱝ ᱥᱮᱨᱮᱧ ᱯᱚᱛᱚᱵ ᱮ ᱪᱷᱟᱯᱟ ᱥᱚᱫᱚᱨ ᱟᱠᱟᱫᱟ᱾ ᱚᱱᱚᱞᱤᱭᱟᱹ ᱠᱟᱞᱤᱨᱟᱢ ᱥᱚᱨᱮᱱ ᱫᱚ ᱞᱟᱹᱭ ᱜᱟᱱᱚᱜᱼᱟ, ᱡᱟᱦᱟᱸ ᱞᱮᱠᱟ ᱚᱞᱚᱜ ᱟᱹᱠᱤᱞ ᱛᱮ ᱥᱚᱨᱮᱥ ᱜᱮᱭ ᱛᱟᱦᱮᱸ ᱠᱟᱱᱟ, ᱪᱟᱹᱠᱨᱤ ᱨᱮ ᱥᱟᱥᱚᱱᱤᱭᱟᱹ ᱞᱮᱠᱟᱛᱮ ᱜᱟᱹᱠᱷᱩᱲᱮ ᱛᱟᱦᱮᱸ ᱠᱟᱱᱟ, ᱚᱱᱠᱟᱜᱮ ᱯᱟᱹᱨᱥᱤ ᱥᱟᱶᱦᱮᱫ ᱡᱚᱜᱟᱣ ᱡᱚᱛᱚᱱ ᱨᱮ ᱢᱤᱫ ᱧᱩᱛᱩᱢᱟᱱᱤᱡ ᱟᱹᱜᱩᱣᱟᱹᱱ ᱦᱚᱸᱭ ᱛᱟᱦᱮᱸ ᱠᱟᱱᱟ᱾ ᱡᱟᱦᱟᱸ ᱚᱠᱛᱚ ᱨᱮ ᱯᱩᱨᱩᱞᱤᱭᱟᱹ ᱡᱮᱞᱟ ᱨᱮᱱ ᱵᱷᱩᱨᱠᱟᱹ ᱤᱯᱤᱞ ᱠᱚᱵᱤ ᱥᱟᱨᱚᱫᱟ ᱯᱨᱚᱥᱟᱫᱽ ᱠᱤᱥᱠᱩ ᱚᱞ ᱵᱮᱞᱮ ᱪᱟᱨᱦᱮ ᱞᱮᱫᱼᱟ, ᱩᱱ ᱡᱚᱦᱚᱜ ᱜᱮ ᱠᱟᱞᱤᱨᱟᱢ ᱥᱚᱨᱮᱱ ᱜᱚᱢᱠᱮ ᱥᱟᱱᱛᱟᱲᱤ ᱯᱟᱹᱨᱥᱤ ᱥᱟᱶᱦᱮᱫ ᱮ ᱥᱟᱜᱮᱱ ᱥᱟᱨᱦᱮ ᱞᱮᱫ ᱛᱟᱦᱮᱸᱫ᱾ ᱥᱟᱱᱛᱟᱲᱤ ᱥᱟᱶᱦᱮᱫ ᱨᱮ ᱠᱟᱞᱤᱨᱟᱢ ᱥᱚᱨᱮᱱᱟᱜ ᱮᱱᱮᱢ, ᱱᱤᱭᱟᱹ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱜᱳᱨᱟᱪᱟᱸᱫᱽ ᱢᱩᱨᱢᱩ᱾ ᱟᱠᱟᱥᱵᱟᱬᱤ ᱠᱳᱞᱠᱟᱛᱟ᱾ ᱱᱤᱛ ᱫᱚ ᱟᱸᱡᱚᱢ ᱯᱮ ᱞᱚᱠᱠᱷᱤᱨᱟᱢ ᱢᱩᱨᱢᱩᱣᱟᱜ ᱫᱚᱝ ᱥᱮᱨᱮᱧ᱾ ᱞᱩᱛᱤ ᱛᱮᱨᱚᱢ ᱞᱮᱠᱟ ᱵᱮᱱᱟᱣᱟ, ᱞᱟᱝ ᱪᱟᱛᱟ ᱪᱮᱯᱮᱡᱟ, ᱛᱮᱦᱮᱧ ᱟᱞᱟᱝ ᱵᱟᱦᱟ ᱨᱟᱥᱟ᱾ ᱜᱟᱛᱮᱧ ᱪᱮᱯᱮᱡ ᱦᱟ, ᱛᱮᱦᱮᱧ ᱟᱞᱟᱝ ᱵᱟᱦᱟ ᱨᱟᱥᱟ᱾ ᱦᱤᱸᱥᱤ ᱪᱮᱬᱮ ᱞᱮᱠᱟ ᱜᱟᱞᱟᱝᱟ, ᱞᱟᱝ ᱛᱩᱠᱟᱹ ᱯᱟᱞᱮ ᱦᱟᱫᱟ, ᱫᱤᱱ ᱨᱮᱜᱮ ᱦᱚᱥᱚᱨ ᱧᱩᱨᱩᱜ᱾ ᱱᱮ ᱜᱟᱛᱮᱧ ᱯᱟᱞᱮ ᱱᱟᱫᱟ, ᱫᱤᱱ ᱨᱮᱜᱮ ᱦᱚᱥᱚᱨ ᱧᱩᱨᱩᱜ᱾ ᱪᱟᱛᱟ ᱪᱮᱯᱮᱡᱟ, ᱛᱮᱦᱮᱧ ᱟᱞᱟᱝ ᱵᱟᱦᱟ ᱨᱟᱥᱟ᱾ ᱮ ᱜᱟᱛᱮᱧ ᱪᱮᱯᱮᱡ ᱦᱟ, ᱛᱮᱦᱮᱧ ᱟᱞᱟᱝ ᱵᱟᱦᱟ ᱨᱟᱥᱟ᱾ ᱦᱤᱸᱥᱤ ᱪᱮᱬᱮ ᱞᱮᱠᱟ ᱜᱟᱞᱟᱝᱟ, ᱞᱟᱝ ᱛᱩᱠᱟᱹ ᱯᱟᱞᱮ ᱱᱟᱫᱷᱟ, ᱫᱤᱱ ᱨᱮᱜᱮ ᱦᱚᱥᱚᱨ ᱧᱩᱨᱩᱜ᱾ ᱮ ᱜᱟᱛᱮᱧ ᱯᱟᱞᱮ ᱱᱟᱫᱷᱟ, ᱫᱤᱱ ᱨᱮᱜᱮ ᱦᱚᱥᱚᱨ ᱧᱩᱨᱩᱜ᱾ ᱞᱚᱠᱠᱷᱤᱨᱟᱢ ᱢᱩᱨᱢᱩᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱟᱠᱷᱲᱟ ᱠᱟᱹᱢᱤᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱠᱷᱚᱱ ᱩᱪᱷᱟᱹᱱᱚᱜᱼᱟ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱩᱪᱷᱟᱹᱱᱚᱜᱼᱟ ᱟᱠᱟᱫᱮᱢᱤ ᱥᱤᱨᱯᱟᱹ ᱟᱢᱮᱴᱤᱡ ᱚᱱᱚᱞᱤᱭᱟᱹ ᱵᱟᱫᱚᱞ ᱦᱮᱢᱵᱨᱚᱢ ᱥᱟᱶ ᱠᱩᱯᱞᱤ ᱨᱚᱯᱚᱲ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱱᱤᱛ ᱫᱚ ᱟᱸᱡᱚᱢ ᱛᱟᱵᱚᱱ ᱯᱮ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱚᱨᱚᱱ ᱦᱮᱢᱵᱨᱚᱢ᱾ ᱮ ᱱᱟᱨᱟᱱᱟ ᱵᱮᱨᱮᱫ ᱢᱮᱥᱮ, ᱪᱚᱞᱚ ᱱᱟᱨᱟᱱᱟ ᱛᱟᱲᱟᱢ ᱢᱮᱥᱮ᱾ ᱵᱟᱥᱩᱨ ᱰᱩᱵᱟᱹ ᱨᱮ ᱨᱮᱞᱮ ᱨᱮᱞᱟᱝ ᱫᱤᱡᱚᱜᱼᱟ᱾ ᱱᱮ ᱱᱟᱨᱟᱱ ᱨᱮᱞᱮ ᱨᱮᱞᱟᱝ ᱫᱤᱡᱚᱜᱼᱟ᱾ ᱫᱮᱡᱚᱜᱼᱟ᱾ ᱠᱷᱚᱲᱚᱜᱽᱯᱩᱨ ᱥᱮᱴᱮᱨ ᱛᱮᱜᱮ, ᱥᱮᱴᱮᱨ ᱛᱮᱜᱮ ᱥᱤᱢᱤ ᱠᱚ ᱢᱟᱠᱚ ᱨᱟᱜ ᱠᱮᱫ᱾ ᱦᱟᱵᱟᱲᱟ ᱛᱮᱭᱩ ᱛᱮ ᱡᱤᱨᱤ ᱦᱤᱨᱤ ᱵᱮᱲᱟ ᱫᱚ ᱨᱟᱠᱟᱵ ᱮᱱ᱾ ᱱᱟᱨᱟᱱ ᱵᱮᱲᱟ ᱫᱚ ᱨᱟᱠᱟᱵ ᱮᱱ᱾ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱱᱤᱭᱟᱹ ᱯᱚᱨᱚᱵᱽ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾